ᱯᱤᱱᱴᱤ ᱵᱟᱥᱠᱮ, ᱟᱢ ᱞᱟᱹᱜᱤᱫ ᱱᱚᱜᱼᱚᱭ ᱱᱚᱝᱠᱟ ᱫᱤᱥᱚᱢ ᱦᱚᱲ ᱡᱚᱛᱚ ᱠᱚ ᱧᱮᱞᱮᱫ ᱞᱮᱭᱟ, ᱟᱢ ᱠᱷᱟᱹᱛᱤᱨ ᱱᱩᱱᱟᱹᱜ ᱞᱮ ᱨᱟᱜ ᱱᱮᱦᱚᱨᱮᱜᱼᱟ ᱜᱤᱫᱽᱨᱟᱹᱢ ᱵᱟᱹᱜᱤᱭᱟᱫ ᱠᱚᱛᱮ᱾ ᱩᱱᱤ ᱫᱚ ᱚᱱᱠᱟᱱ ᱠᱟᱛᱷᱟᱧ ᱢᱮᱛᱟᱭᱟ, ᱢᱟᱱᱮ ᱫᱚ ᱟᱹᱰᱤ ᱮᱴᱟᱜ ᱞᱮᱠᱟᱱ ᱠᱟᱛᱷᱟᱧ ᱢᱮᱛᱟᱭᱟ᱾ ᱪᱮᱫ ᱮᱢ ᱢᱮᱛᱟᱭᱟ? ᱫᱩ ᱱᱚᱣᱟ ᱪᱟᱸᱫᱤ ᱠᱷᱚᱢᱚᱱ ᱟᱹᱛᱩ ᱨᱮᱱ ᱦᱚᱲ ᱠᱚ ᱥᱟᱶ ᱫᱚ ᱧᱮᱯᱮᱞ ᱦᱚᱸ ᱟᱞᱚ ᱥᱟᱱᱟᱭ ᱢᱟ, ᱨᱚᱯᱚᱲ ᱦᱚᱸ ᱟᱞᱚ ᱥᱟᱱᱟᱭ ᱢᱟ᱾ ᱩᱱᱟᱹᱜ ᱮᱢ ᱟᱹᱲᱤᱥᱟᱜ ᱫᱚ? ᱦᱚᱸ᱾ ᱪᱮᱫ ᱪᱤᱠᱟ? ᱠᱟᱹᱴᱤᱡ ᱠᱟᱹᱴᱤᱡ ᱜᱤᱫᱽᱨᱟᱹᱭ ᱵᱟᱹᱜᱤᱭᱟᱫ ᱠᱚᱣᱟ᱾ ᱡᱩᱫᱤ ᱦᱩᱱᱟᱹᱝ ᱠᱚ ᱞᱟᱹᱴᱩ ᱧᱚᱜ, ᱟᱠᱚᱛᱮ ᱱᱟᱞᱦᱟ ᱛᱩᱢᱟᱹᱞ ᱠᱟᱛᱮ ᱦᱩᱱᱟᱹᱝ ᱡᱚᱢ ᱫᱟᱲᱮᱭᱟᱜ ᱠᱚ᱾ ᱩᱱᱟᱹᱜ ᱠᱟᱹᱡ ᱠᱟᱹᱡ ᱜᱤᱫᱽᱨᱟᱹ, 3 ᱥᱮᱨᱢᱟ, 6 ᱥᱮᱨᱢᱟ ᱜᱤᱫᱽᱨᱟᱹ ᱠᱚᱭ ᱵᱟᱹᱜᱤᱭᱟᱫ ᱠᱚᱣᱟ᱾ ᱪᱟᱹᱱᱫᱤ ᱠᱷᱚᱢᱚᱱ ᱟᱹᱛᱩ ᱨᱤᱱ ᱯᱩᱱᱭᱟᱹ ᱴᱩᱣᱟᱹᱨ ᱜᱤᱫᱽᱨᱟᱹ ᱦᱟᱜ ᱠᱷᱚᱵᱚᱨ ᱩᱪᱷᱟᱹᱱ ᱛᱟᱭᱚᱢ ᱟᱠᱚ ᱴᱷᱮᱱ ᱴᱷᱟᱹᱠᱩᱨᱢᱩᱰᱟᱹ ᱵᱞᱚᱠ ᱯᱨᱚᱥᱟᱥᱚᱱ ᱮ ᱥᱮᱴᱮᱨ ᱟᱠᱟᱱᱟ᱾ ᱥᱟᱶ ᱥᱟᱶᱛᱮ ᱫᱤᱥᱚᱢ ᱦᱚᱲ ᱠᱚ ᱩᱱᱠᱩ ᱯᱩᱱᱭᱟᱹ ᱜᱤᱫᱽᱨᱟᱹ, ᱴᱩᱣᱟᱹᱨ ᱜᱤᱫᱽᱨᱟᱹ ᱠᱮ ᱜᱚᱲᱚ ᱥᱚᱦᱚᱫ ᱠᱚ ᱮᱢᱟ ᱠᱚ ᱠᱟᱱᱟ᱾ ᱚᱠᱚᱭ ᱚᱠᱟ ᱞᱮᱠᱟ ᱠᱚ ᱫᱟᱲᱮᱭᱟᱜ ᱠᱟᱱᱟ, ᱚᱱᱠᱟ ᱜᱮ ᱜᱚᱲᱚ ᱥᱚᱦᱚᱫ ᱩᱱᱠᱩ ᱯᱩᱱᱭᱟᱹ ᱴᱩᱣᱟᱹᱨ ᱜᱤᱫᱽᱨᱟᱹ ᱴᱷᱮᱱ ᱥᱮᱴᱮᱨᱚᱜ ᱠᱟᱱᱟ᱾ ᱚᱱᱟ ᱠᱚ ᱧᱮᱞᱛᱮ ᱟᱹᱛᱩ ᱨᱤᱱ ᱦᱚᱲ ᱠᱚ ᱡᱟᱦᱟᱸ ᱠᱚ ᱱᱚᱣᱟ ᱠᱷᱚᱵᱚᱨ ᱠᱚ ᱩᱪᱷᱟᱹᱱ ᱞᱮᱜᱼᱟ, ᱩᱱᱠᱩ ᱠᱚ ᱟᱭᱢᱟ ᱥᱟᱨᱦᱟᱣ ᱠᱚ ᱮᱢ ᱟᱠᱟᱫ ᱠᱚᱣᱟ᱾ ᱥᱟᱶ ᱥᱟᱶᱛᱮ ᱱᱩᱠᱩ ᱯᱩᱱᱭᱟᱹ ᱴᱩᱣᱟᱹᱨ ᱜᱤᱫᱽᱨᱟᱹ ᱦᱟᱜ ᱫᱩᱠ ᱢᱩᱦᱤᱢ ᱧᱮᱞᱛᱮ ᱡᱟᱦᱟᱸᱭ ᱠᱚ ᱜᱚᱲᱚ ᱥᱚᱦᱚᱫ ᱠᱚ ᱮᱢ ᱟᱠᱟᱫ ᱠᱚᱣᱟ, ᱩᱱᱠᱩ ᱦᱚᱸᱠᱚ ᱥᱟᱨᱦᱟᱣᱮᱫ ᱠᱚᱣᱟ᱾ ᱟᱨ ᱚᱱᱟ ᱥᱟᱶᱛᱮ ᱠᱚ ᱨᱩᱦᱤᱫ ᱟᱠᱟᱫᱮᱭᱟ ᱡᱟᱦᱟᱸᱭ ᱱᱩᱠᱩ ᱯᱩᱱᱭᱟᱹ ᱴᱩᱣᱟᱹᱨ ᱜᱤᱫᱽᱨᱟᱹ ᱪᱮ ᱯᱩᱱᱭᱟᱹ ᱦᱩᱰᱤᱧ ᱦᱩᱰᱤᱧ ᱵᱟᱞᱚᱠ ᱜᱤᱫᱽᱨᱟᱹ ᱵᱟᱹᱜᱤ ᱠᱟᱛᱮᱫ ᱟᱡ ᱟᱭᱳ ᱡᱟᱦᱟᱸᱭ ᱨᱤᱱᱴᱤ ᱵᱟᱥᱠᱮ ᱡᱟᱶᱟᱭ ᱩᱪᱟᱹᱲ ᱟᱠᱟᱱᱟ, ᱩᱱᱤ ᱦᱚᱸ ᱨᱟᱹᱜᱤ ᱟᱹᱲᱤᱥ ᱛᱮᱠᱚ ᱨᱩᱦᱤᱫ ᱟᱠᱟᱫᱮᱭᱟ᱾ ᱪᱚᱞᱚᱱᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ ᱠᱟᱹᱱᱟᱹᱧ, ᱪᱤᱱᱦᱟᱹᱣᱤᱧ ᱠᱟᱱᱟᱢ? ᱦᱚᱸ, ᱱᱚᱛᱮ ᱤᱧ ᱥᱮᱫ ᱠᱚᱭᱚᱜ ᱢᱮ᱾ ᱦᱳᱭ, ᱪᱤᱱᱦᱟᱹᱣ ᱟᱠᱟᱫ ᱢᱤᱭᱟᱹᱧ᱾ ᱟᱪᱪᱷᱟ ᱢᱟᱹᱭ, ᱤᱱᱟᱹ ᱦᱤᱞᱳᱜ ᱮᱢ ᱞᱟᱹᱭᱮᱫ ᱛᱟᱦᱮᱸᱫ ᱱᱩᱠᱩ ᱜᱤᱫᱽᱨᱟᱹ ᱟᱹᱰᱤ ᱦᱟᱨᱠᱮᱛ ᱢᱮᱱᱟᱜ ᱠᱚᱣᱟ᱾ ᱦᱳᱭ᱾ ᱟᱨ ᱛᱮᱦᱮᱧ BDO ᱦᱮᱡ ᱞᱮᱱᱟ, ᱟᱨ ᱚᱱᱮ VLW ᱦᱮᱡ ᱞᱮᱱᱟ, ᱡᱷᱚᱛᱚ ᱦᱚᱲ ᱠᱚ ᱦᱮᱡ ᱞᱮᱱᱛᱮ ᱩᱱᱠᱩ ᱜᱤᱫᱽᱨᱟᱹ ᱵᱩᱜᱤ ᱵᱟᱹᱲᱤᱡ ᱠᱟᱛᱷᱟ ᱠᱚ, ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱦᱚᱸ, ᱱᱤᱛᱚᱜ ᱫᱚ ᱨᱟᱹᱥᱠᱟᱹᱧ ᱵᱩᱡᱷᱟᱹᱣᱮᱫᱼᱟ᱾ ᱪᱤᱠᱟᱹᱛᱮ ᱜᱤᱫᱽᱨᱟᱹ ᱯᱤᱫᱽᱨᱟᱹ ᱡᱟᱦᱟᱱᱟᱜ ᱟᱠᱚᱣᱟᱜ ᱫᱩᱠ ᱥᱩᱠ ᱱᱤᱛᱚᱜ ᱯᱩᱭᱥᱟᱹ ᱯᱚᱛᱚᱨ ᱮ ᱮᱢᱟᱫ ᱠᱚᱣᱟ, ᱤᱱᱟᱹ ᱠᱚᱜᱮ ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱫᱤᱥᱚᱢ ᱠᱷᱚᱱ ᱦᱚᱸ ᱥᱚᱦᱚᱡᱳᱜᱽ ᱠᱚᱠᱚ ᱮᱢᱟᱫ ᱠᱚᱣᱟ, ᱚᱱᱟ ᱠᱚ ᱪᱮᱫ ᱮᱢ ᱢᱮᱱᱟ? ᱤᱱᱟᱹ ᱫᱤᱥᱚᱢ ᱠᱷᱚᱱ ᱥᱚᱦᱚᱡᱳᱜᱽ ᱱᱮᱜᱼᱮ ᱱᱤᱝᱠᱟᱹ ᱠᱚ ᱮᱢ ᱵᱟᱲᱟ ᱟᱠᱚ ᱠᱷᱟᱱ, ᱱᱤᱝᱠᱟᱹ ᱴᱩᱣᱟᱹᱨ ᱜᱤᱫᱽᱨᱟᱹ ᱠᱚ ᱟᱹᱰᱤ ᱱᱟᱯᱟᱭ ᱠᱚ ᱪᱷᱚᱲᱟᱜᱼᱟ᱾ ᱟᱪᱪᱷᱟ ᱢᱟᱹᱭ, ᱟᱨ ᱢᱤᱫᱴᱤᱡ ᱠᱟᱛᱷᱟᱧ ᱠᱩᱞᱤ ᱢᱮᱭᱟ, ᱱᱚᱝᱠᱟ ᱜᱮ ᱠᱩᱲᱤ ᱫᱚ ᱡᱟᱶᱟᱭ ᱵᱟᱹᱜᱤ ᱜᱟᱱᱚᱜ ᱜᱮᱭᱟ ᱪᱮ ᱵᱟᱭ ᱜᱟᱱᱚᱜᱼᱟ? ᱵᱟᱝᱟ, ᱛᱤᱥ ᱦᱚᱸ ᱱᱚᱝᱠᱟ ᱫᱚ ᱵᱟᱭ ᱦᱩᱭᱩᱜᱼᱟ᱾ ᱪᱮᱫ ᱮᱢ ᱢᱮᱛᱟᱭᱟ ᱩᱱᱤ ᱚᱠᱚᱭ ᱠᱩᱲᱤ ᱡᱟᱶᱟᱭ ᱟᱠᱟᱱᱟᱭ? ᱩᱱᱤ ᱠᱩᱲᱤ? ᱩᱱᱤ ᱠᱩᱲᱤ ᱫᱚ ᱱᱤᱛ ᱫᱚ ᱧᱟᱢ ᱞᱮᱠᱷᱟᱱ ᱫᱚ ᱟᱡᱟᱜ ᱢᱮᱫ ᱥᱟᱢᱱᱟ ᱨᱮᱫᱚ ᱤᱧ ᱫᱚ ᱵᱮᱥ ᱫᱚ ᱵᱟᱹᱧ ᱧᱮᱞ ᱥᱟᱦᱟᱣ ᱫᱟᱲᱮᱭᱟᱭᱟ᱾ ᱟᱪᱪᱷᱟ, ᱪᱮᱫ ᱮᱢ ᱢᱮᱛᱟᱭᱟ? ᱩᱱᱤ ᱫᱚ ᱚᱱᱠᱟᱱ ᱠᱟᱛᱷᱟᱧ ᱢᱮᱛᱟᱭᱟ, ᱢᱟᱱᱮ ᱫᱚ ᱟᱹᱰᱤ ᱮᱴᱟᱜ ᱞᱮᱠᱟᱱ ᱠᱟᱛᱷᱟᱧ ᱢᱮᱛᱟᱭᱟ᱾ ᱪᱮᱫ ᱮᱢ ᱢᱮᱛᱟᱭᱟ? ᱫᱩ ᱱᱚᱣᱟ ᱪᱟᱸᱫᱤ ᱠᱷᱚᱢᱚᱱ ᱟᱹᱛᱩ ᱨᱮᱱ ᱦᱚᱲ ᱠᱚ ᱥᱟᱶ ᱫᱚ ᱧᱮᱯᱮᱞ ᱦᱚᱸ ᱟᱞᱚ ᱥᱟᱱᱟᱭ ᱢᱟ, ᱨᱚᱯᱚᱲ ᱦᱚᱸ ᱟᱞᱚ ᱥᱟᱱᱟᱭ ᱢᱟ᱾ ᱩᱱᱟᱹᱜ ᱮᱢ ᱟᱹᱲᱤᱥᱟᱜ ᱫᱚ? ᱦᱚᱸ᱾ ᱪᱮᱫ ᱪᱤᱠᱟ? ᱠᱟᱹᱴᱤᱡ ᱠᱟᱹᱴᱤᱡ ᱜᱤᱫᱽᱨᱟᱹᱭ ᱵᱟᱹᱜᱤᱭᱟᱫ ᱠᱚᱣᱟ᱾ ᱡᱩᱫᱤ ᱦᱩᱱᱟᱹᱝ ᱠᱚ ᱞᱟᱹᱴᱩ ᱧᱚᱜ, ᱟᱠᱚᱛᱮ ᱱᱟᱞᱦᱟ ᱛᱩᱢᱟᱹᱞ ᱠᱟᱛᱮᱱ ᱦᱩᱱᱟᱹᱝ ᱡᱚᱢ ᱫᱟᱲᱮᱭᱟᱜ ᱠᱚ᱾ ᱩᱱᱟᱹᱜ ᱠᱟᱹᱡ ᱠᱟᱹᱡ ᱜᱤᱫᱽᱨᱟᱹ, 3 ᱥᱮᱨᱢᱟ, 6 ᱥᱮᱨᱢᱟ ᱜᱤᱫᱽᱨᱟᱹ ᱠᱚᱭ ᱵᱟᱹᱜᱤᱭᱟᱫ ᱠᱚᱣᱟ᱾ ᱟᱪᱪᱷᱟ ᱢᱟᱹᱭ, ᱚᱠᱟ ᱨᱤᱱᱤᱡ ᱵᱟᱹᱦᱩ ᱠᱩᱲᱤ ᱠᱟᱱ ᱛᱟᱦᱮᱸᱫ ᱩᱱᱤ ᱫᱚ? ᱟᱹᱛᱩ ᱫᱚ? ᱩᱱᱤ ᱫᱚ ᱛᱟᱭ ᱦᱩᱭᱩᱜ ᱠᱟᱱᱟ ᱪᱚᱠᱚᱲᱤᱭᱟᱹ᱾ ᱟᱭᱳ ᱵᱟᱵᱟ ᱚᱲᱟᱜ ᱫᱚ ᱪᱚᱠᱚᱲᱤᱭᱟᱹ? ᱦᱳᱭ᱾ ᱟᱡᱟᱜ ᱧᱩᱛᱩᱢ ᱫᱚ? ᱨᱤᱱᱴᱤ ᱵᱟᱥᱠᱮ᱾ ᱟᱪᱪᱷᱟ, ᱨᱤᱱᱴᱤ, ᱢᱟᱥᱮ ᱧᱩᱛᱩᱢ ᱟᱛᱮ ᱢᱮᱛᱟᱭ ᱢᱮ, ᱨᱤᱱᱴᱤ, ᱢᱟ ᱥᱮ᱾ ᱨᱤᱱᱴᱤ ᱵᱟᱥᱠᱮ, ᱟᱢ ᱞᱟᱹᱜᱤᱫ ᱱᱚᱜᱼᱚᱭ ᱱᱚᱝᱠᱟ ᱫᱤᱥᱚᱢ ᱦᱚᱲ ᱡᱚᱛᱚ ᱠᱚ ᱧᱮᱞᱮᱫ ᱞᱮᱭᱟ, ᱟᱢ ᱠᱷᱟᱹᱛᱤᱨ ᱱᱩᱱᱟᱹᱜ ᱞᱮ ᱨᱟᱜ ᱱᱮᱦᱚᱨᱮᱜᱼᱟ, ᱜᱤᱫᱽᱨᱟᱹᱢ ᱵᱟᱹᱜᱤᱭᱟᱫ ᱠᱚᱛᱮ᱾ ᱟᱨ ᱱᱤᱭᱟᱹ ᱫᱚ ᱟᱢᱟᱜ ᱠᱟᱛᱷᱟ ᱫᱚ ᱛᱤᱥ ᱦᱚᱸ ᱛᱤᱥ ᱵᱟᱞᱮ ᱥᱟᱦᱟᱣ ᱫᱟᱲᱮᱭᱟᱜᱼᱟ᱾ ᱜᱤᱫᱽᱨᱟᱹ ᱦᱟᱨᱟ ᱠᱟᱛᱮ ᱦᱤᱡᱩᱜᱼᱟᱭ, ᱢᱮᱱᱟᱭ, "ᱵᱷᱩᱞᱤᱧ ᱠᱟᱹᱢᱤ ᱟᱠᱟᱫᱼᱟ", ᱟᱢᱟᱜ ᱠᱟᱴᱟᱭ ᱥᱟᱵᱚᱜᱼᱟ, ᱢᱟᱹᱡᱷᱤᱭᱟᱜ ᱠᱟᱴᱟᱭ ᱥᱟᱵᱚᱜᱼᱟ, ᱪᱮᱫ ᱮᱢ ᱢᱮᱛᱟᱭᱟ? ᱚᱱᱟ ᱫᱚ ᱵᱟᱹᱧ ᱵᱷᱩᱞᱟ, ᱟᱫᱚ ᱨᱩᱣᱟᱹᱲ ᱦᱮᱡ ᱟᱠᱟᱱᱟᱹᱧ᱾ ᱵᱟᱝ ᱜᱮ, ᱵᱟᱝ ᱜᱮ, ᱛᱤᱥ ᱦᱚᱸ ᱱᱚᱣᱟ ᱫᱚ ᱵᱟᱭ ᱦᱩᱭᱩᱜᱼᱟ᱾ ᱨᱤᱱᱴᱤ ᱵᱟᱥᱠᱮ ᱢᱮᱱᱟᱭ, "ᱮᱱᱟ ᱢᱤᱫ ᱫᱷᱟᱣ ᱜᱮᱥᱮᱧ ᱵᱷᱩᱞ ᱠᱮᱭᱟ, ᱟᱫᱚ ᱵᱟᱹᱧ ᱵᱷᱩᱞᱟ, ᱫᱚᱦᱚᱭᱤᱧ ᱯᱮ", ᱢᱮᱱᱠᱷᱟᱱᱮ᱾ ᱚᱱᱟ ᱫᱚ ᱢᱟᱹᱡᱷᱤ ᱵᱟᱵᱟ ᱡᱟᱦᱟᱸᱭ ᱞᱟᱹᱭ ᱫᱟᱲᱮᱭᱟᱜᱼᱟ, ᱟᱨ ᱤᱧᱟᱹᱜ ᱢᱮᱱ ᱦᱤᱥᱟᱹᱵ ᱛᱮᱫᱚᱧ ᱢᱮᱱᱮᱫᱼᱟ ᱵᱟᱝ ᱜᱮ᱾ ᱴᱷᱤᱠᱟ ᱢᱟᱹᱭ, ᱟᱹᱰᱤ ᱟᱹᱰᱤ ᱥᱟᱨᱦᱟᱣ᱾